ᱛᱮᱦᱮᱧᱟᱜ ᱫᱤᱱ ᱨᱮ ᱥᱟᱱᱛᱟᱲ ᱫᱚ ᱥᱤᱰᱩᱞ ᱞᱮᱝᱜᱩᱭᱮᱡᱽ ᱠᱟᱱᱟ᱾ ᱯᱟᱹᱨᱥᱤ ᱦᱟᱨᱟ ᱢᱟᱨᱟᱝ ᱨᱮᱱᱟᱝ ᱟᱥᱚᱞ ᱦᱚᱨ ᱫᱚ ᱥᱮᱪᱮᱫ ᱜᱟᱲ ᱜᱮ ᱠᱟᱱᱟ᱾ ᱱᱟᱦᱟᱜ ᱚᱠᱛᱚ ᱨᱮ ᱥᱚᱨᱠᱟᱨ ᱟᱡᱟᱜ ᱢᱟ ᱟᱥᱲᱟ ᱢᱮᱱᱟᱜ ᱜᱮᱛᱟᱭᱟ, ᱮᱱᱦᱚᱸ ᱡᱟᱦᱟᱸᱭ ᱜᱮ ᱟᱥᱲᱟ ᱛᱚᱨᱟᱣ ᱫᱟᱲᱮ ᱨᱮᱱᱟᱝ ᱫᱟᱣ ᱦᱚᱸᱭ ᱮᱢ ᱟᱠᱟᱣᱟᱫᱼᱟ᱾ ᱥᱟᱱᱛᱟᱲ ᱯᱟᱹᱨᱥᱤ ᱥᱤᱰᱩᱞ ᱞᱮᱝᱜᱩᱭᱮᱡᱽ ᱠᱟᱛᱮ 22 ᱥᱮᱨᱢᱟ ᱦᱩᱭᱮᱱ ᱨᱮᱦᱚᱸ ᱥᱟᱱᱛᱟᱲ ᱥᱮᱪᱮᱫ ᱦᱟᱞᱮ ᱰᱟᱞᱮ ᱨᱮ ᱢᱮᱱᱟᱜᱼᱟ᱾ ᱫᱮᱞᱟ ᱵᱚ ᱧᱮᱞᱟ ᱥᱟᱹᱨᱤ ᱚᱡᱮ ᱫᱚ ᱚᱠᱟᱨᱮ ᱩᱠᱩ ᱢᱮᱱᱟᱜᱼᱟ᱾ ᱤᱧ ᱵᱟᱜᱷᱨᱟᱭ ᱪᱚᱨᱚᱱ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ, ᱢᱚᱭᱩᱨᱵᱷᱚᱸᱡᱽ, ᱩᱲᱤᱥᱥᱟ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱤᱱᱤᱡ ᱯᱷᱟᱣᱩᱱᱰᱟᱨ᱾ ᱤᱧ ᱤᱧᱟᱹᱜ ᱢᱚᱱ ᱜᱚᱲᱦᱚᱱ ᱠᱟᱛᱷᱟ ᱫᱚ ᱵᱟᱹᱧ ᱨᱚᱲᱟ᱾ ᱥᱚᱨᱠᱟᱨ ᱨᱮᱯᱷᱟᱨᱮᱱᱥ ᱠᱟᱜᱚᱡᱽ ᱩᱫᱩᱜ ᱟᱛᱮ ᱠᱟᱜᱚᱡᱽ ᱨᱮᱱᱟᱝ ᱠᱟᱛᱷᱟ ᱜᱤᱧ ᱨᱚᱲᱟ᱾ ᱡᱚᱦᱟᱨ᱾ ᱱᱚᱜᱼᱚᱭ ᱵᱚ ᱧᱮᱞᱮᱫ ᱯᱟᱨᱞᱟᱢᱮᱱᱴᱟᱜ ᱠᱮᱵᱤᱱᱮᱴ ᱰᱤᱥᱤᱥᱚᱱ 2003 ᱟᱨ ᱞᱮᱡᱤᱥᱞᱮᱴᱤᱵᱷ ᱰᱤᱯᱟᱨᱴᱢᱮᱱᱴᱟᱜ 8 ᱡᱟᱱᱩᱣᱟᱨᱤ 2004 ᱱᱳᱴᱤᱯᱷᱤᱠᱮᱥᱚᱱ, ᱚᱱᱟ ᱫᱟᱲᱮᱛᱮ ᱥᱟᱱᱛᱟᱲ ᱛᱮ KG two PG ᱚᱞᱚᱜ ᱨᱮᱱᱟᱝ ᱫᱟᱣ ᱢᱮᱱᱟᱜᱼᱟ᱾ ᱚᱱᱟ ᱥᱤᱰᱩᱞ ᱞᱮᱝᱜᱩᱭᱮᱡᱽ ᱫᱟᱲᱮᱛᱮ ᱳᱰᱤᱥᱟ ᱥᱚᱨᱠᱟᱨ ᱡᱟᱦᱟᱸ ᱥᱠᱩᱞ ᱨᱮ 20 ᱠᱷᱚᱱ ᱰᱷᱮᱨ ᱥᱟᱱᱛᱟᱲ ᱜᱤᱫᱽᱨᱟᱹ ᱠᱚ ᱚᱞᱚᱜᱼᱟ, ᱚᱱᱟ ᱠᱚᱫᱚ ᱥᱟᱱᱛᱟᱲ ᱢᱤᱰᱤᱭᱟᱢ ᱥᱠᱩᱞᱟᱭ ᱢᱮᱱᱛᱮ ᱰᱟᱭᱨᱮᱠᱴᱚᱨ ᱮᱞᱤᱢᱮᱱᱴᱟᱨᱤ ᱮᱡᱩᱠᱮᱥᱚᱱ ᱳᱰᱤᱥᱟ ᱟᱡᱟᱜ ᱪᱤᱴᱷᱤ ᱱᱚᱢᱵᱚᱨ 16089 ᱰᱮᱴᱮᱰ 16/11/2005 ᱦᱚᱛᱮᱛᱮ 2005 ᱨᱮ ᱥᱚᱨᱵᱷᱮ ᱠᱮᱫᱟᱭ᱾ ᱤᱱᱟᱹ ᱛᱟᱭᱚᱢ ᱥᱚᱸᱜᱮ ᱜᱮ 2006 ᱨᱮ ᱥᱚᱨᱠᱟᱨ 1 ᱠᱷᱚᱱ 5 ᱥᱤᱞᱟᱵᱚᱥ ᱵᱮᱱᱟᱣ ᱠᱮᱫᱟᱭ ᱟᱨ 6 ᱠᱷᱚᱱ 7 ᱟᱜ ᱦᱚᱸ ᱥᱤᱞᱟᱵᱚᱥ SCERT ᱮ ᱵᱮᱱᱟᱣ ᱠᱮᱫᱟ᱾ ᱤᱱᱟᱹ ᱛᱟᱭᱚᱢ ᱳᱰᱤᱥᱟ Board School and Mass Education ᱛᱮ 9 ᱟᱨ 10 ᱨᱮ ᱥᱟᱱᱛᱟᱲ ᱛᱮ MIL ᱚᱞ ᱞᱟᱜᱟᱫ ᱦᱚᱸ ᱪᱤᱴᱷᱤᱭᱮ ᱵᱷᱮᱡᱟ ᱠᱮᱫᱟ᱾ ᱵᱟᱲᱟᱭ ᱡᱚᱝ ᱠᱟᱛᱷᱟ, ᱵᱳᱨᱰ ᱫᱚ ᱮᱯᱨᱩᱵᱷᱟᱞ ᱞᱟᱜᱟᱫ ᱥᱠᱩᱞ ᱮᱱᱰ ᱢᱟᱥ ᱮᱡᱩᱠᱮᱥᱚᱱ ᱛᱮ ᱪᱤᱴᱷᱤᱭᱮ ᱵᱷᱮᱡᱟ ᱠᱮᱫᱟ᱾ ᱥᱟᱱᱛᱟᱲ ᱛᱟᱞᱟᱨᱮ ᱚᱠᱚᱭ ᱵᱷᱟᱹᱲᱩᱣᱟᱹ ᱠᱚᱪᱚ ᱠᱚ ᱵᱷᱟᱠᱟᱨ ᱠᱮᱫᱟ, ᱞᱤᱝᱜᱩᱭᱤᱥᱴᱤᱠ ᱵᱟᱝ ᱰᱤᱠᱞᱟᱨ ᱞᱮᱱᱠᱷᱟᱱ ᱥᱟᱱᱛᱟᱲ ᱚᱞᱚᱜ ᱫᱚ ᱵᱟᱝ ᱜᱟᱱᱚᱜᱼᱟ᱾ ᱤᱱᱟᱹ ᱛᱟᱭᱚᱢ ᱥᱮᱱᱴᱨᱟᱞ ᱜᱚᱵᱷᱚᱨᱱᱢᱮᱱᱴ ᱟᱨᱦᱚᱸ ᱨᱟᱭᱤᱴ ᱴᱩ ᱮᱡᱩᱠᱮᱥᱚᱱ ᱢᱮᱱᱛᱮ 2009 ᱨᱮ ᱟᱨ ᱢᱤᱫ ᱡᱳᱡᱚᱱᱟᱭ ᱟᱹᱜᱩ ᱠᱮᱫᱟ, ᱡᱟᱦᱟᱸ ᱫᱟᱲᱮᱛᱮ ᱢᱤᱫᱴᱟᱝ ᱜᱤᱫᱽᱨᱟᱹ ᱟᱡᱟᱜ 14 ᱵᱚᱪᱷᱚᱨ ᱦᱟᱹᱵᱤᱡ ᱟᱨ ᱵᱟᱝ ᱠᱞᱟᱥ 8 ᱦᱟᱹᱵᱤᱡ ᱟᱡᱟᱜ ᱟᱭᱳ ᱟᱲᱟᱝ ᱛᱮᱭ ᱚᱞ ᱫᱟᱲᱮᱭᱟᱜᱼᱟ᱾ ᱵᱮᱝᱜᱚᱞ ᱨᱤᱱ ᱦᱚᱲ ᱟᱥᱮᱠᱟ ᱟᱨ ᱢᱟᱹᱡᱷᱤ ᱢᱟᱦᱟᱞ ᱢᱟᱰᱣᱟ ᱟᱹᱭᱩᱨ ᱛᱮ ᱡᱩᱞᱩᱥ ᱠᱮᱫᱟ ᱠᱚ᱾ 2011 ᱨᱮ ᱵᱮᱝᱜᱚᱞ ᱥᱚᱨᱠᱟᱨ ᱥᱟᱱᱛᱟᱲ ᱫᱚ ᱠᱮᱵᱤᱱᱮᱴ ᱰᱤᱥᱤᱥᱚᱱ ᱟᱛᱮ 30/9/2011 ᱨᱮᱭ ᱥᱮᱠᱮᱱᱰ ᱞᱮᱝᱜᱩᱭᱮᱡᱽ ᱟᱫ ᱠᱚᱣᱟ᱾ ᱟᱵᱚ ᱩᱲᱤᱥᱥᱟ ᱨᱮ ᱥᱟᱱᱛᱟᱲ ᱢᱤᱰᱤᱭᱟᱢ ᱛᱮ ᱚᱞᱚᱜ ᱞᱟᱜᱟᱫ ᱩᱲᱤᱥᱥᱟ ᱥᱚᱨᱠᱟᱨ ᱥᱠᱩᱞ ᱦᱚᱸᱭ ᱪᱤᱭᱟᱹ ᱟᱫ ᱵᱚᱱᱟ, ᱥᱤᱞᱟᱵᱚᱥ ᱦᱚᱸᱭ ᱵᱮᱱᱟᱣ ᱟᱫ ᱵᱚᱱᱟ᱾ ᱚᱠᱚᱭ ᱦᱚᱸ ᱵᱟᱝ ᱵᱚ ᱜᱚᱨᱚᱡᱟᱫ ᱛᱮ ᱟᱵᱚ ᱮᱲᱮ ᱞᱟᱜᱟᱫ ᱥᱚᱨᱠᱟᱨ 2011 ᱨᱮ ᱮᱢᱮᱞᱤ ᱡᱳᱡᱚᱱᱟᱭ ᱞᱟᱹᱜᱩ ᱠᱮᱫᱟ, ᱡᱟᱦᱟᱸ ᱫᱚ ᱠᱞᱟᱥ 1 ᱠᱷᱚᱱ 3 ᱦᱟᱹᱵᱤᱡ ᱥᱟᱱᱛᱟᱲ ᱛᱮᱢ ᱚᱞᱚᱜᱼᱟ, ᱠᱞᱟᱥ 5 ᱛᱮᱫᱚ ᱟᱨᱦᱚᱸᱢ ᱩᱲᱤᱭᱟᱹ ᱨᱩᱣᱟᱹᱲᱚᱜᱼᱟ᱾ ᱥᱚᱨᱠᱟᱨ ᱠᱩᱞᱤᱭᱮ ᱠᱷᱟᱱ ᱜᱷᱟᱱᱮ 146ᱴᱤ ᱥᱠᱩᱞ ᱨᱮ ᱥᱟᱱᱛᱟᱲ ᱛᱮ ᱚᱞᱚᱜ ᱦᱩᱭᱩᱜ ᱠᱟᱱ ᱨᱮᱱᱟᱝ ᱠᱟᱛᱷᱟᱭ ᱨᱚᱲᱟ ᱟᱨ ᱞᱟᱠᱷ ᱞᱟᱠᱷ ᱴᱟᱠᱟᱭ ᱠᱷᱚᱨᱪᱟᱭᱮᱫᱟ ᱟᱵᱚ ᱥᱟᱱᱛᱟᱲ ᱛᱮᱭᱟᱜ ᱯᱚᱛᱚᱵ ᱪᱷᱟᱯᱟ ᱞᱟᱹᱜᱤᱫ᱾ ᱚᱱᱟ ᱯᱚᱛᱚᱵ ᱠᱚᱫᱚ ᱠᱞᱟᱥ 1 ᱨᱮ ᱮᱱᱮᱡ ᱟᱵᱚ ᱥᱮᱨᱮᱧ ᱟᱵᱚ ᱯᱟᱨᱴ 1 ᱟᱨ ᱮᱱᱮᱡ ᱟᱵᱚ ᱥᱮᱨᱮᱧ ᱟᱵᱚ ᱯᱟᱨᱴ 2, ᱠᱞᱟᱥ 2 ᱨᱮᱫᱚ ᱢᱤᱨᱩ ᱟᱲᱟᱝ ᱟᱨ ᱮᱞᱠᱷᱟ ᱨᱚᱢᱚᱡᱽ, ᱠᱞᱟᱥ 3 ᱨᱮᱫᱚ ᱯᱟᱹᱨᱥᱤ ᱜᱮ ᱛᱟᱵᱚ ᱥᱟᱶᱦᱮᱫ, ᱠᱞᱟᱥ 4 ᱨᱮᱫᱚ ᱥᱟᱜᱮᱱ ᱥᱟᱶᱦᱮᱫ ᱟᱨ ᱠᱞᱟᱥ 5 ᱨᱮᱫᱚ ᱮᱠᱮᱱ ᱮᱢᱟᱞ ᱥᱩᱢᱩᱝ, ᱡᱟᱦᱟᱸ ᱯᱟᱹᱨᱥᱤ ᱵᱟᱦᱟ᱾ ᱱᱤᱛᱚᱜ ᱵᱚ ᱧᱮᱞᱟ ᱮᱢᱮᱞᱤ ᱡᱳᱡᱚᱱᱟ ᱛᱮ ᱚᱠᱟ ᱞᱮᱠᱟ ᱯᱟᱲᱦᱟᱣ ᱦᱩᱭᱩᱜ ᱠᱟᱱᱟ᱾ ᱚᱱᱟ ᱠᱷᱚᱡᱽ ᱯᱟᱸᱡᱽ ᱠᱮᱫ ᱠᱷᱟᱱ ᱵᱟᱲᱟᱭᱮᱱᱟ, ᱯᱩᱠᱩᱨᱤᱭᱟᱹ ᱯᱨᱟᱭᱢᱟᱨᱤ ᱥᱠᱩᱞ ᱨᱮ ᱥᱟᱱᱛᱟᱲ ᱜᱤᱫᱽᱨᱟᱹ ᱢᱤᱫᱴᱟᱝ ᱦᱚᱸ ᱥᱟᱱᱛᱟᱲ ᱯᱚᱛᱚᱵ ᱵᱟᱝ ᱮᱢ ᱠᱟᱛᱮ ᱡᱚᱛᱚ ᱩᱲᱤᱭᱟᱹ ᱵᱩᱦᱤ ᱠᱚ ᱮᱢᱟᱫ ᱠᱚᱣᱟ᱾ ᱚᱸᱰᱮᱱᱤᱡ ᱥᱟᱱᱛᱟᱲ ᱢᱟᱥᱴᱚᱨ ᱪᱮᱫ ᱦᱚᱸ ᱵᱟᱭ ᱢᱮᱱ ᱞᱮᱫᱟ᱾ ᱱᱚᱣᱟ ᱫᱚ ᱚᱠᱚᱭᱟᱜ ᱜᱩᱱᱦᱟᱹ ᱠᱟᱱᱟ? ᱚᱱᱠᱟᱜᱮ ᱵᱳᱭᱫᱚᱠᱚᱴᱷᱟ ᱯᱨᱟᱭᱢᱟᱨᱤ ᱥᱠᱩᱞ ᱨᱮ ᱠᱞᱟᱥ 1 ᱟᱨ ᱠᱞᱟᱥ 2 ᱨᱮ ᱢᱮᱛᱷᱢᱮᱴᱤᱠᱥ ᱪᱷᱟᱯᱟ ᱵᱟᱹᱱᱩᱜ ᱟᱱᱟ᱾ ᱚᱠᱟ ᱠᱷᱚᱱ ᱵᱩᱠ ᱧᱟᱢ ᱠᱟᱛᱮ ᱢᱟᱪᱮᱫ ᱮ ᱮᱢᱟᱫ ᱠᱚᱣᱟ? ᱟᱥᱲᱟ ᱨᱮ ᱩᱱ ᱢᱟᱨᱟᱝ ᱮᱲᱮ ᱠᱚ ᱨᱚᱲ ᱮᱫᱟ᱾ ᱚᱱᱠᱟᱜᱮ ᱠᱞᱟᱥ 1, 2, 3 ᱨᱮᱱᱟᱝ EVS ᱵᱩᱦᱤ ᱪᱷᱟᱯᱟ ᱜᱮ ᱵᱟᱹᱱᱩᱜᱼᱟ᱾ ᱚᱱᱟ ᱦᱚᱸ ᱚᱠᱟ ᱠᱷᱚᱱ ᱧᱟᱢ ᱠᱟᱛᱮ ᱜᱤᱫᱽᱨᱟᱹ ᱠᱚ ᱮᱢᱟᱫ ᱠᱚᱣᱟ? ᱟᱨ ᱚᱸᱰᱮᱱᱤᱡ ᱥᱟᱱᱛᱟᱲ MLA teacher ᱚᱠᱟ ᱞᱮᱠᱟ EVS ᱮ ᱯᱟᱲᱦᱟᱣ ᱠᱮᱫ ᱠᱚᱣᱟ, ᱚᱱᱟ ᱦᱚᱸ ᱠᱩᱠᱞᱤ ᱡᱚᱝ ᱨᱮᱱᱟᱝ ᱠᱟᱛᱷᱟ᱾ ᱚᱱᱠᱟᱜᱮ ᱵᱳᱭᱫᱚᱠᱚᱴᱷᱟ ᱯᱨᱟᱭᱢᱟᱨᱤ ᱥᱠᱩᱞ ᱨᱮᱱᱟᱝ ᱯᱨᱳᱜᱨᱮᱥ ᱨᱤᱯᱳᱨᱴ ᱵᱚ ᱧᱮᱞ ᱞᱮᱠᱷᱟᱱ ᱵᱟᱲᱟᱭᱚᱜᱼᱟ, MLA programme ᱞᱮᱠᱟᱛᱮ ᱠᱞᱟᱥ 1 ᱨᱮᱫᱚ ᱦᱩᱱᱟᱹᱝ ᱮᱠᱮᱱ ᱥᱟᱱᱛᱟᱲ ᱯᱚᱛᱚᱵ ᱯᱟᱲᱦᱟᱣ ᱠᱟᱛᱷᱟ᱾ ᱤᱠᱷᱟᱹᱱ ᱚᱸᱰᱮᱱᱤᱡ ᱥᱟᱱᱛᱟᱲ ᱴᱤᱪᱟᱨ ᱚᱠᱟ ᱞᱮᱠᱟᱛᱮ ᱩᱲᱤᱭᱟᱹ, MIL, math ᱟᱨ EVS ᱦᱚᱸᱭ ᱯᱟᱲᱦᱟᱣ ᱠᱮᱫ ᱠᱚᱣᱟ, ᱚᱸᱰᱮᱱᱤᱡ ᱢᱟᱪᱮᱫ ᱮ ᱞᱟᱹᱭᱟ᱾ ᱚᱱᱠᱟᱜᱮ ᱵᱳᱭᱫᱚᱠᱚᱴᱷᱟ ᱯᱨᱟᱭᱢᱟᱨᱤ ᱥᱠᱩᱞ ᱟᱨ ᱯᱩᱠᱩᱨᱤᱭᱟᱹ ᱯᱨᱟᱭᱢᱟᱨᱤ ᱥᱠᱩᱞ ᱨᱮᱱᱟᱝ ᱯᱨᱳᱜᱨᱮᱥ ᱨᱤᱯᱳᱨᱴ ᱵᱚ ᱧᱮᱞᱟ᱾ ᱵᱳᱭᱫᱚᱠᱚᱴᱷᱟ ᱜᱤᱫᱽᱨᱟᱹ ᱫᱚ ᱢᱳᱴ ᱢᱟᱨᱠ 300 ᱨᱮᱭᱟᱜ ᱮᱠᱡᱟᱢ ᱮᱢ ᱠᱟᱛᱮ ᱚᱠᱚᱭ ᱫᱚ 270, ᱚᱠᱚᱭ ᱫᱚ 280, ᱚᱱᱠᱟ ᱢᱟᱨᱠ ᱠᱚ ᱧᱟᱢ ᱠᱮᱫᱟ᱾ ᱤᱠᱷᱟᱹᱱ ᱯᱩᱠᱩᱨᱤᱭᱟᱹ ᱜᱚᱵᱷᱚᱴ ᱯᱨᱟᱭᱢᱟᱨᱤ ᱥᱠᱩᱞ ᱨᱮᱱ ᱜᱤᱫᱽᱨᱟᱹ ᱫᱚ ᱴᱳᱴᱟᱞ 339 ᱢᱟᱨᱠ ᱠᱚ ᱧᱟᱢ ᱮᱫᱟ᱾ MLA ᱢᱟᱪᱮᱫ ᱠᱚᱣᱟᱜ ᱠᱟᱹᱢᱤ ᱧᱮᱞᱛᱮ ᱫᱩᱠ ᱵᱩᱡᱷᱟᱹᱜᱼᱟ᱾ MLA ᱢᱟᱪᱮᱫ ᱥᱚᱝᱜᱷᱚ ᱦᱚᱸ ᱢᱮᱱᱟᱜᱼᱟ᱾ ᱱᱚᱣᱟ ᱠᱟᱹᱡ ᱛᱩᱞᱩᱝ ᱥᱚᱯᱨᱚᱫ ᱟᱠᱟᱱ ᱫᱟᱣ ᱦᱚᱸ ᱵᱮᱥᱛᱮ ᱵᱟᱠᱚ ᱛᱩᱞᱟᱹᱣ ᱫᱟᱲᱮ ᱠᱮ ᱠᱟᱱᱟ᱾ ᱢᱟᱨᱟᱝ ᱢᱟᱨᱟᱝᱟᱜ ᱟᱥᱟᱭᱟᱢ ᱚᱠᱟ ᱞᱮᱠᱟᱨᱮ? ᱨᱟᱭᱤᱴ ᱴᱩ ᱮᱡᱩᱠᱮᱥᱚᱱ ᱫᱟᱲᱮᱛᱮ ᱠᱞᱟᱥ 8 ᱦᱟᱹᱵᱤᱡ ᱥᱟᱱᱛᱟᱲ ᱛᱮ ᱚᱞᱚᱜ ᱨᱮᱭᱟᱜ ᱰᱤᱢᱟᱱᱰ ᱢᱤᱫ ᱫᱤᱱ ᱦᱚᱸ ᱵᱟᱝ ᱠᱚ ᱫᱚᱦᱚ ᱞᱮᱫᱟ᱾ MLA ᱟᱨ ᱨᱟᱭᱤᱴ ᱴᱩ ᱮᱡᱩᱠᱮᱥᱚᱱ ᱡᱳᱡᱚᱱᱟ ᱵᱟᱹᱰᱨᱟᱹ ᱠᱟᱛᱮ ᱱᱤᱛᱚᱜ ᱢᱳᱦᱚᱱ ᱥᱚᱨᱠᱟᱨ NEP 2020 ᱡᱳᱡᱚᱱᱟᱭ ᱟᱹᱜᱩᱣᱟᱫ ᱵᱚᱱᱟ᱾ ᱚᱱᱟ ᱨᱮᱱᱟᱝ ᱯᱟᱲᱦᱟᱣ ᱫᱷᱟᱯ ᱫᱚ 5+3+3+4᱾ ᱯᱚᱱᱰᱤᱛ ᱨᱚᱜᱷᱩᱱᱟᱛᱷ ᱢᱩᱨᱢᱩ ᱜᱚᱵᱷᱚᱴ UP school ᱰᱟᱸᱰᱵᱩᱥ ᱨᱮ ᱥᱟᱱᱛᱟᱲ ᱢᱤᱰᱤᱭᱟᱢ ᱨᱮ ᱵᱟᱞ ᱵᱟᱴᱤᱠᱟ ᱨᱮ ᱯᱩᱱᱭᱟᱹ ᱜᱤᱫᱽᱨᱟᱹ ᱠᱚ ᱮᱰᱢᱤᱥᱚᱱ ᱟᱠᱟᱱᱟ᱾ ᱩᱱᱠᱩ 8 ᱦᱟᱹᱵᱤᱡ ᱥᱟᱱᱛᱟᱲ ᱛᱮ ᱚᱞ ᱥᱮᱴᱮᱨᱚᱜ ᱫᱚ᱾ ᱚᱱᱟ ᱥᱠᱩᱞ ᱨᱮ ᱥᱟᱱᱛᱟᱲ ᱴᱤᱪᱟᱨ ᱢᱮᱱᱟᱜ ᱠᱚ ᱨᱮᱦᱚᱸ ᱫᱷᱚᱨᱟ ᱩᱱᱠᱩ ᱜᱤᱫᱽᱨᱟᱹ ᱟᱛᱨᱟ ᱦᱚᱨ ᱨᱮ ᱥᱟᱱᱛᱟᱲ ᱢᱤᱰᱤᱭᱟᱢ ᱠᱚ ᱟᱫ ᱠᱟᱠᱚᱣᱟ᱾ ᱚᱞ ᱪᱤᱠᱤ ᱢᱤᱥᱚᱱ ᱨᱮ ᱫᱷᱩᱨᱟᱹᱣ ᱢᱮᱱᱟᱜ ᱯᱟᱹᱨᱩᱠᱷᱤᱭᱟᱹ ᱠᱚ ᱢᱚᱭᱩᱨᱵᱷᱚᱸᱡᱽ ᱨᱮ ᱢᱮᱱᱟᱜ 3000 ᱯᱨᱟᱭᱢᱟᱨᱤ ᱥᱠᱩᱞ ᱨᱮ ᱢᱮᱱ ᱠᱮᱫ ᱠᱷᱟᱱ ᱜᱮ ᱱᱮᱥ ᱠᱞᱟᱥ 1 ᱠᱷᱚᱱ ᱥᱟᱱᱛᱟᱲ ᱛᱮ ᱚᱞᱚᱜ ᱮᱦᱚᱵ ᱦᱩᱭ ᱫᱟᱲᱮ ᱠᱮᱭᱟ᱾ ᱚᱠᱚᱭ ᱠᱚ ᱢᱮᱱᱟ? ᱵᱟᱝ, ᱚᱠᱚᱭ ᱦᱚᱸ ᱵᱟᱝ ᱠᱚ ᱢᱮᱱᱟ᱾ ᱰᱟᱸᱰᱵᱩᱥ ᱨᱮᱱᱟᱝ ᱪᱮᱢᱮᱫ ᱪᱤᱨᱜᱟᱹᱞ ᱢᱟᱲᱟᱝ ᱤᱡ ᱥᱚᱨᱠᱟᱨ ᱴᱷᱮᱱ ᱠᱟᱛᱷᱟ ᱫᱚᱦᱚ ᱠᱟᱛᱮ ᱥᱟᱱᱛᱟᱲ ᱛᱮ ᱚᱞᱚᱜ ᱨᱮᱱᱟᱝ ᱠᱟᱛᱷᱟ ᱠᱚᱞᱮᱠᱴᱚᱨ ᱢᱚᱭᱩᱨᱵᱷᱚᱸᱡᱽ ᱦᱚᱛᱮᱛᱮ ST SC Development, Minorities and Backward Classes Welfare Department ᱨᱮ ᱪᱤᱴᱷᱤ ᱥᱮᱴᱮᱨ ᱢᱮᱱᱟᱜᱼᱟ᱾ ᱢᱮᱱᱠᱷᱟᱱ ᱨᱟᱡᱽᱜᱟᱲ ᱨᱮ ᱫᱩᱲᱩᱵ ᱟᱠᱟᱱ ᱥᱤᱱᱤᱭᱚᱨ ᱥᱤᱴᱤᱡᱮᱱ ᱯᱷᱳᱨᱟᱢ ᱥᱟᱱᱛᱟᱲ ᱠᱚ ᱢᱟᱭᱱᱚᱨᱤᱴᱤ ᱟᱹᱣᱨᱤ ᱰᱤᱠᱞᱟᱨᱚᱜ ᱵᱷᱳᱨ ᱵᱟᱝ ᱦᱩᱭ ᱠᱮ ᱨᱮᱭᱟᱜ ᱮᱸᱰᱟᱜ ᱦᱚᱨ ᱟᱯᱱᱟᱨ ᱠᱟᱛᱮ ᱮᱴᱟᱜ ᱚᱛᱷᱚᱨᱤᱴᱤ ᱢᱮᱱᱫᱚ Secretary School and Mass Education ᱠᱚ ᱡᱟᱹᱨᱩᱢ ᱟᱹᱨᱩ ᱠᱟᱛᱮ ᱦᱩᱭᱩᱜ ᱠᱟᱹᱢᱤ ᱠᱚ ᱵᱷᱩᱸᱰᱩᱨ ᱚᱪᱚ ᱠᱮᱫᱟ᱾ ᱥᱚᱨᱠᱟᱨᱟᱜ ᱟᱨ ᱵᱟᱝ ᱥᱚᱨᱠᱟᱨᱟᱜ ᱟᱸᱜᱚᱪᱟᱜ ᱡᱟᱦᱟᱸ ᱰᱤᱜᱽᱨᱤ ᱠᱚᱞᱮᱡᱽ ᱨᱮᱜᱮᱢ ᱚᱞᱚᱜ, ᱟᱨᱴᱥ ᱮᱢ ᱚᱞᱚᱜ ᱠᱷᱟᱱ ᱤᱝᱞᱤᱥ ᱞᱤᱴᱟᱨᱮᱪᱟᱨ ᱨᱮ ᱩᱲᱤᱭᱟᱹ, ᱵᱮᱝᱜᱚᱞᱤ, ᱦᱤᱱᱫᱤ, ᱥᱟᱱᱛᱟᱲ ᱮᱢᱟᱱᱮᱢ ᱧᱟᱢᱟ᱾ ᱥᱟᱶᱛᱮ psychology, philosophy, economics, geography, political science, history, ᱚᱱᱠᱟᱜᱮ ᱥᱟᱭᱮᱱᱥ ᱨᱮᱢ ᱚᱞᱚᱜ ᱠᱷᱟᱱ ᱤᱝᱞᱤᱥ ᱞᱤᱴᱟᱨᱮᱪᱟᱨ ᱥᱟᱶᱛᱮ math, physics, biology, chemistry, environmental science ᱮᱢᱟᱱ ᱚᱞᱚᱜ ᱨᱮᱭᱟᱜ ᱫᱟᱣ ᱮᱢ ᱧᱟᱢᱟ᱾ ᱤᱠᱷᱟᱹᱱ ᱟᱥᱮᱠᱟ ᱟᱹᱢᱵᱽᱨᱟᱹᱣ ᱫᱚᱦᱚ ᱟᱠᱟᱫ ᱥᱟᱱᱛᱟᱲ ᱠᱚᱫᱚ ᱟᱥᱮᱠᱟ ᱨᱮ MIL Santal ᱜᱮ ᱯᱮᱯᱚᱨ 1, ᱯᱮᱯᱚᱨ 2, ᱯᱮᱯᱚᱨ 3, ᱯᱮᱯᱚᱨ 4, ᱯᱮᱯᱚᱨ 5 ᱟᱨ ᱚᱱᱟᱨᱥ ᱨᱮᱦᱚᱸ ᱥᱟᱱᱛᱟᱲ ᱜᱮ ᱯᱮᱯᱚᱨ 1 ᱟᱨ ᱯᱮᱯᱚᱨ 2 ᱠᱚ ᱯᱟᱲᱦᱟᱣ ᱮᱫ ᱠᱚᱣᱟ᱾ ᱩᱱᱠᱩ ᱡᱟᱦᱟᱸᱭ ᱠᱚ ᱠᱞᱟᱥ 3 ᱟᱨᱴᱥ ᱠᱚ ᱯᱟᱥ ᱦᱚᱪᱚᱭᱮᱫ ᱠᱚᱣᱟ, ᱩᱱᱠᱩ ᱚᱠᱟ ᱪᱟᱱᱟᱪ ᱚᱲᱟᱜ ᱨᱮ ᱵᱟᱝ ᱫᱩᱲᱩᱵ ᱠᱟᱛᱮ ᱮᱠᱟᱞ ᱥᱟᱨᱴᱤᱯᱷᱤᱠᱮᱴ ᱦᱟᱹᱴᱤᱧ ᱨᱮᱜᱮ ᱵᱷᱤᱲ ᱢᱮᱱᱟᱜ ᱠᱚᱣᱟ᱾ UPSC conducted civil service exam ᱨᱮ ᱞᱤᱴᱟᱨᱮᱪᱟᱨ ᱥᱟᱵᱡᱮᱠᱴ ᱥᱟᱱᱛᱟᱲ ᱛᱮ ᱜᱚᱵᱷᱚᱴ ᱟᱨ ᱵᱟᱝ ᱜᱚᱵᱷᱚᱴ ᱨᱮᱠᱚᱜᱱᱟᱭᱤᱡᱽᱰ ᱰᱤᱜᱽᱨᱤ ᱠᱚᱞᱮᱡᱽ ᱠᱷᱚᱱ ᱮᱢ ᱯᱟᱥ ᱟᱠᱟᱫ ᱠᱷᱟᱱ ᱮᱠᱡᱟᱢ ᱨᱮᱢ ᱫᱩᱲᱩᱵ ᱠᱮᱭᱟ᱾ ᱵᱷᱤᱞᱩ ᱢᱩᱨᱢᱩ ᱫᱚ ᱟᱥᱮᱠᱟ ᱠᱷᱚᱱ BA ᱯᱟᱥ ᱟᱠᱟᱫ ᱨᱮᱦᱚᱸ ᱵᱟᱭ ᱮᱞᱤᱡᱤᱵᱚᱞ ᱞᱮᱱᱟ᱾ ᱩᱱᱤᱭᱟᱜ ᱯᱞᱟᱥ 3 ᱥᱟᱵᱡᱮᱠᱴ ᱫᱚ ᱡᱚᱛᱚ ᱥᱟᱱᱛᱟᱲ ᱠᱷᱟᱹᱛᱤᱨ᱾ UPSC committee ᱢᱮᱱ ᱠᱮᱫᱟᱭ, ᱜᱩᱨᱩ ᱜᱚᱢᱠᱮ ᱥᱟᱱᱛᱟᱲᱤ ᱤᱭᱩᱱᱤᱵᱷᱟᱨᱥᱤᱴᱤ ᱢᱟ ᱱᱟᱠ ᱞᱤᱥᱴ ᱨᱮᱜᱮ ᱵᱟᱹᱱᱩᱜᱼᱟ, ᱥᱟᱵᱡᱮᱠᱴ ᱦᱚᱸ ᱮᱠᱮᱱ ᱥᱟᱱᱛᱟᱲᱤ, ᱯᱨᱤᱞᱤᱢᱤᱱᱟᱨᱤ ᱮᱠᱡᱟᱢ ᱢᱟ ᱤᱝᱞᱤᱥ ᱛᱮ ᱦᱩᱭᱩᱜᱼᱟ, ᱪᱮᱠᱟᱭ ᱯᱟᱥᱟ? ᱯᱨᱤᱞᱤᱢᱤᱱᱟᱨᱤ ᱯᱟᱥ ᱞᱮᱠᱷᱟᱱ ᱢᱮᱱ ᱮᱠᱡᱟᱢ ᱯᱮᱯᱚᱨ A ᱨᱮ ᱞᱟᱝᱜᱩᱭᱮᱡᱽ ᱥᱟᱵᱡᱮᱠᱴ ᱥᱟᱱᱛᱟᱲᱮᱢ ᱧᱟᱢᱟ, ᱚᱱᱟ ᱫᱚ 300 ᱢᱟᱨᱠ ᱨᱮᱱᱟᱝ ᱦᱩᱭᱩᱜᱼᱟ᱾ ᱚᱸᱰᱮ ᱨᱚᱱᱚᱲ, ᱴᱨᱟᱱᱥᱞᱮᱥᱚᱱ, ᱯᱷᱚᱱᱳᱞᱚᱡᱤ ᱥᱟᱶᱛᱮ ᱦᱚᱲ ᱥᱮᱨᱮᱧ, ᱵᱟᱦᱟ ᱥᱮᱨᱮᱧ, ᱢᱟᱨᱮ ᱦᱟᱯᱲᱟᱢ ᱠᱚᱨᱮᱭᱟᱜ ᱠᱟᱛᱷᱟ ᱮᱢᱟᱱ ᱠᱷᱚᱱ ᱠᱩᱥᱪᱟᱱ ᱪᱤᱠᱤᱛᱮᱢ ᱧᱟᱢᱟ᱾ ᱯᱟᱥ ᱠᱷᱟᱱᱮᱢ IAS, IPS ᱟᱭᱟᱨ ᱟᱥᱚᱜ ᱟᱢ᱾ ᱫᱩᱠ ᱨᱮᱭᱟᱜ ᱠᱟᱛᱷᱟ, ᱳᱰᱤᱥᱟ ᱟᱥᱮᱠᱟ ᱫᱚ ᱢᱮᱱ ᱮᱫᱟᱭ, ᱚᱞ ᱪᱤᱠᱤ ᱛᱮ ᱪᱟᱹᱠᱨᱤ ᱵᱟᱝ ᱧᱟᱢᱚᱜᱼᱟ᱾ ᱫᱤᱞᱞᱤ ᱞᱳᱠᱥᱚᱵᱷᱟ ᱨᱮ ᱠᱩᱠᱞᱤ ᱨᱟᱠᱟᱵ ᱞᱮᱱᱟ, ᱥᱚᱨᱠᱟᱨᱟᱜ NEP 2020 ᱡᱳᱡᱚᱱᱟ ᱛᱮ ᱠᱮᱱᱫᱨᱤᱭᱚ ᱵᱤᱫᱽᱫᱟᱞᱚᱭ ᱨᱮ ᱥᱤᱰᱩᱞ ᱞᱟᱝᱜᱩᱭᱮᱡᱽ ᱛᱮ ᱜᱤᱫᱽᱨᱟᱹ ᱠᱚ ᱚᱞ ᱫᱟᱲᱮᱭᱟᱜᱼᱟ ᱠᱤ? ᱞᱟᱹᱱᱟᱹᱭ ᱛᱟᱦᱮᱸᱭᱟ ᱠᱷᱟᱱᱮᱠ ᱢᱤᱫ ᱪᱟᱱᱟᱪ ᱨᱮ 15 ᱜᱤᱫᱽᱨᱟᱹ ᱢᱤᱫ ᱞᱟᱝᱜᱩᱭᱮᱡᱽ ᱛᱮᱠᱚ ᱚᱞ ᱫᱟᱲᱮᱭᱟᱜᱼᱟ᱾ ᱟᱫᱚ ᱚᱱᱟ ᱫᱟᱲᱮᱛᱮ ᱱᱚᱦᱟ ᱴᱨᱟᱥᱴ ᱛᱟᱹᱨᱤᱛᱮ ᱪᱟᱞᱟᱜ ᱠᱟᱱ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ, ᱡᱟᱦᱟᱸ ᱨᱮ ᱠᱞᱟᱥ 8 ᱦᱟᱹᱵᱤᱡ ᱠᱚ ᱚᱞᱚᱜ ᱠᱟᱱᱟ, NOC ᱦᱚᱸ ᱧᱟᱢ ᱟᱠᱟᱱᱟ᱾ ᱚᱱᱟ ᱨᱮᱱᱟᱝ ᱠᱚᱯᱤ CBSE ᱛᱮᱦᱚᱸ ᱮᱢ ᱟᱠᱟᱱᱟ᱾ ᱠᱷᱟᱱ ᱩᱱᱠᱩ ᱜᱤᱫᱽᱨᱟᱹ ᱱᱤᱛᱚᱜ CBSE school ᱨᱮᱦᱚᱸ ᱥᱟᱱᱛᱟᱲ ᱛᱮ 9, 10, 11, 12 ᱨᱮᱱᱟᱝ ᱥᱮᱢᱤᱥᱴᱟᱨ ᱮᱠᱡᱟᱢ ᱦᱚᱸᱠᱚ ᱚᱞ ᱫᱟᱲᱮ ᱠᱮᱭᱟ᱾